ᱛᱤᱦᱤᱧ ᱫᱚ ᱵᱟᱨ ᱡᱚᱛᱚᱥ ᱠᱟᱱᱣᱟ, ᱟᱨ ᱱᱚᱣᱟ ᱵᱟᱨ ᱡᱚᱛᱚᱥ ᱠᱟᱱᱣᱟ ᱢᱮᱱᱮᱫ ᱵᱟᱨ ᱡᱚᱛᱚᱥ ᱟᱹᱭᱟᱹᱛ ᱨᱮᱭᱟᱜ ᱠᱟᱱᱣᱟ ᱠᱚ ᱨᱮᱱᱟᱜ ᱠᱟᱛᱷᱟ ᱠᱚ ᱪᱟᱨᱪᱟᱭ ᱦᱩᱭᱩᱜᱼᱟ᱾ ᱛᱚ ᱵᱟᱨ ᱡᱚᱛᱚᱥ ᱟᱹᱭᱟᱹᱛ ᱨᱮᱭᱟᱜ ᱠᱟᱱᱣᱟ ᱠᱚ ᱚᱠᱟ ᱞᱮᱠᱟ ᱵᱮᱣᱦᱟᱨ ᱟᱠᱟᱱᱟ, ᱚᱱᱟᱜᱮ ᱱᱚᱰᱮ ᱪᱟᱨᱪᱟᱭ ᱦᱩᱭᱩᱜᱼᱟ᱾ ᱟᱫᱚ ᱱᱚᱰᱮ ᱛᱟᱦᱞᱮ ᱱᱚᱣᱟ ᱠᱟᱱᱣᱟ ᱡᱟᱦᱟᱸ ᱵᱟᱨ ᱡᱚᱛᱚᱥ, ᱡᱟᱦᱟᱸ ᱱᱚᱜᱼᱚ ᱱᱚᱣᱟ ᱠᱟᱱᱣᱟ, ᱱᱚᱜᱼᱚ ᱱᱚᱣᱟ ᱠᱟᱱᱣᱟ ᱡᱟᱦᱟᱸ ᱱᱚᱰᱮ ᱵᱮᱣᱦᱟᱨ ᱦᱩᱭ ᱟᱠᱟᱱ, ᱚᱱᱟ ᱫᱚ ᱚᱠᱟ ᱞᱮᱠᱟ ᱵᱮᱣᱦᱟᱨ ᱦᱩᱭ ᱠᱟᱱᱟ? ᱱᱚᱣᱟ ᱠᱟᱱᱣᱟ ᱠᱚᱫᱚ ᱡᱟᱦᱟᱸ ᱫᱚ ᱢᱤᱢᱤᱫᱴᱟᱝ ᱚᱠᱛᱚ ᱨᱮ ᱵᱮᱣᱦᱟᱨᱚᱜᱼᱟ ᱥᱮ ᱚᱠᱛᱚᱭ ᱵᱩᱡᱷᱟᱹᱣ ᱦᱚᱪᱚᱭᱟ᱾ ᱟᱫᱚ ᱚᱱᱟ ᱚᱠᱛᱚ ᱡᱟᱦᱟᱸᱭ ᱵᱩᱡᱷᱟᱹᱣ ᱦᱚᱪᱚᱭᱟ, ᱚᱱᱟᱜᱮ ᱟᱨᱦᱚᱸ ᱱᱟᱝ ᱨᱮᱭᱟᱜ ᱠᱟᱛᱷᱟ ᱦᱚᱸ ᱦᱤᱡᱩᱜᱼᱟ᱾ ᱛᱚ ᱚᱱᱟ ᱚᱠᱟ ᱱᱟᱝ ᱨᱮ, ᱢᱮᱱᱫᱚ ᱚᱠᱟ ᱚᱠᱛᱚ ᱨᱮ ᱚᱱᱟ ᱵᱮᱣᱦᱟᱨ ᱟᱠᱟᱱᱟ, ᱚᱱᱟ ᱠᱟᱱᱣᱟ ᱥᱮ ᱠᱟᱹᱢᱤ ᱛᱮᱫ, ᱟᱫᱚ ᱚᱱᱟᱜᱮ ᱱᱚᱰᱮ ᱡᱟᱦᱟᱸ ᱵᱩᱡᱷᱟᱹᱣ ᱦᱚᱪᱚᱭᱮᱫᱟᱭ ᱡᱮ ᱪᱮᱫ ᱞᱮᱠᱟ ᱱᱟᱝ ᱨᱮᱭᱟᱜ ᱠᱟᱛᱷᱟ ᱡᱚᱠᱷᱚᱱ ᱦᱤᱡᱩᱜ ᱠᱟᱱᱟ, ᱱᱟᱝ ᱫᱚ ᱯᱮ ᱦᱟᱹᱴᱤᱧ ᱛᱮ ᱦᱟᱹᱴᱤᱧ ᱢᱮᱱᱟᱜᱼᱟ, ᱚᱱᱟ ᱢᱟ ᱵᱟᱰᱟᱭ ᱟᱠᱟᱫ ᱜᱮᱭᱟ ᱯᱮ᱾ ᱛᱚ ᱱᱚᱰᱮ ᱡᱟᱦᱟᱸ ᱯᱮ ᱦᱟᱹᱴᱤᱧ ᱛᱮ ᱢᱮᱱᱟᱜ, ᱚᱱᱟ ᱯᱮ ᱦᱟᱹᱴᱤᱧ ᱨᱮᱭᱟᱜ ᱯᱳᱭᱞᱳ ᱦᱟᱹᱴᱤᱧ ᱡᱟᱦᱟᱸ ᱱᱤᱛᱟᱝ ᱱᱟᱝ, ᱚᱱᱟ ᱱᱤᱛᱟᱝ ᱱᱟᱝ ᱨᱮ ᱚᱠᱟ ᱞᱮᱠᱟ ᱱᱚᱣᱟ ᱵᱟᱨ ᱡᱚᱛᱚᱥ ᱟᱹᱭᱟᱹᱛ ᱨᱮᱭᱟᱜ ᱠᱟᱱᱣᱟ ᱠᱚ ᱵᱮᱣᱦᱟᱨ ᱦᱩᱭ ᱟᱠᱟᱱᱟ ᱥᱮ ᱦᱩᱭᱩᱜ ᱠᱟᱱᱟ, ᱚᱱᱟᱜᱮ ᱱᱚᱰᱮ ᱢᱟᱱᱮ ᱱᱚᱣᱟ ᱟᱹᱭᱟᱹᱛ ᱠᱚ ᱢᱮᱱᱟᱜᱼᱟ ᱥᱮ ᱚᱞ ᱦᱩᱭ ᱠᱟᱱᱟ᱾ ᱛᱚ ᱱᱚᱣᱟ ᱱᱤᱛᱟᱝ ᱱᱟᱝ ᱦᱚᱸ ᱡᱟᱦᱟᱸ ᱯᱮᱭᱟ ᱦᱟᱹᱴᱤᱧ ᱠᱚ ᱢᱮᱱᱟᱜᱼᱟ, ᱚᱱᱟ ᱦᱚᱸᱯᱮ ᱵᱟᱰᱟᱭ ᱟᱠᱟᱫ ᱜᱮᱭᱟ᱾ ᱛᱚ ᱚᱱᱟ ᱡᱟᱦᱟᱸ ᱦᱟᱹᱴᱤᱧ ᱠᱚ, ᱚᱱᱟ ᱱᱚᱰᱮ ᱡᱟᱦᱟᱸ ᱦᱟᱹᱴᱤᱧ ᱠᱚ ᱢᱮᱱᱟᱜᱼᱟ, ᱚᱱᱟ ᱫᱚ ᱱᱚᱰᱮ ᱚᱞ ᱦᱚᱸ ᱦᱩᱭ ᱟᱠᱟᱱᱟ᱾ ᱪᱮᱫ? ᱫᱤᱱᱟᱹᱢ ᱱᱤᱛᱟᱝ ᱱᱟᱝ, ᱪᱚᱞᱚᱛ ᱱᱤᱛᱟᱝ ᱱᱟᱝ ᱟᱨ ᱥᱟᱹᱛᱟᱹᱱ ᱱᱤᱛᱟᱝ ᱱᱟᱝ᱾ ᱟᱫᱚ ᱚᱱᱟ ᱠᱚᱨᱮᱱᱟᱜ ᱜᱮ ᱱᱚᱰᱮ ᱟᱹᱭᱟᱹᱛ ᱠᱚ ᱚᱞ ᱦᱩᱭ ᱠᱟᱱᱟ᱾ ᱪᱮᱫ ᱞᱮᱠᱟ? ᱡᱮ ᱤᱧ ᱜᱟᱹᱭ ᱛᱮᱡ ᱛᱟᱥᱟᱫ ᱤᱧ ᱮᱢᱟᱭᱟ᱾ ᱛᱟᱦᱞᱮ ᱱᱚᱣᱟ ᱫᱚ ᱫᱤᱱᱟᱹᱢ ᱱᱤᱛᱟᱝ ᱱᱟᱝ ᱨᱮᱭᱟᱜ ᱟᱹᱭᱟᱹᱛ ᱠᱟᱱᱟ᱾ ᱡᱮᱦᱮᱛᱩ ᱫᱤᱱᱟᱹᱢ, ᱚᱱᱟ ᱫᱚ ᱪᱮᱫ ᱞᱮᱠᱟ? ᱡᱮ ᱫᱤᱱᱟᱹᱢ ᱤᱧ ᱜᱟᱹᱭ ᱛᱮᱡ ᱛᱟᱥᱟᱫ ᱤᱧ ᱮᱢᱟᱭᱟ᱾ ᱠᱟᱨᱚᱱ ᱱᱚᱰᱮ ᱫᱚ ᱫᱤᱱᱟᱹᱢ ᱦᱤᱞᱳᱜ ᱨᱮᱭᱟᱜ ᱠᱟᱛᱷᱟ ᱱᱚᱰᱮ ᱵᱩᱡᱷᱟᱹᱜ ᱠᱟᱱᱟ ᱥᱮ ᱢᱮᱱ ᱢᱮᱱᱟᱜᱼᱟ᱾ ᱟᱨ ᱪᱚᱞᱚᱛ ᱱᱤᱛᱟᱝ ᱱᱟᱝ ᱨᱮᱫᱚ ᱪᱮᱫ? ᱤᱧ ᱜᱟᱹᱭ ᱛᱮᱡ ᱛᱟᱥᱟᱫ ᱤᱧ ᱮᱢᱟᱭ ᱠᱟᱱᱟ᱾ ᱛᱟᱦᱞᱮ ᱱᱚᱣᱟ ᱫᱚ ᱱᱤᱛᱚᱜ ᱦᱚᱧ ᱮᱢᱟᱭ ᱠᱟᱱᱟ, ᱱᱚᱣᱟ ᱫᱚ ᱱᱤᱛᱟᱝ ᱱᱟᱝ ᱨᱮᱭᱟᱜ ᱡᱮᱦᱮᱛᱩ ᱠᱟᱛᱷᱟ ᱠᱟᱱᱟ, ᱟᱨ ᱱᱚᱣᱟ ᱫᱚ ᱪᱚᱞᱚᱛ ᱱᱤᱛᱟᱝ ᱱᱟᱝ᱾ ᱟᱫᱚ ᱱᱚᱣᱟ ᱠᱚᱨᱮᱱᱟᱜ ᱢᱩᱲᱩᱫ ᱠᱟᱛᱷᱟ ᱢᱟ ᱵᱟᱰᱟᱭ ᱟᱠᱟᱫ ᱜᱮᱭᱟ ᱯᱮ, ᱪᱚᱞᱚᱛ ᱱᱤᱛᱟᱝ ᱱᱟᱝ, ᱥᱟᱹᱛᱟᱹᱱ ᱱᱤᱛᱟᱝ ᱱᱟᱝ, ᱱᱚᱣᱟ ᱠᱚᱨᱮᱱᱟᱜ ᱠᱟᱛᱷᱟ ᱫᱚ ᱯᱮ ᱵᱟᱰᱟᱭ ᱟᱠᱟᱫ ᱜᱮᱭᱟ᱾ ᱚᱱᱟ ᱫᱚ ᱟᱫᱚ ᱛᱮᱦᱮᱧ ᱫᱚ ᱫᱚᱥᱨᱟ ᱜᱟᱨ ᱛᱮᱫᱚ ᱵᱟᱝ ᱪᱟᱨᱪᱟᱭ ᱦᱩᱭᱩᱜ ᱠᱟᱱᱟ᱾ ᱛᱚ ᱚᱱᱟ ᱞᱮᱠᱟ ᱛᱮᱜᱮ ᱱᱚᱰᱮ ᱱᱚᱣᱟ ᱠᱟᱱᱣᱟ ᱥᱮ ᱠᱟᱹᱢᱤ ᱛᱮᱫ ᱮ ᱵᱩᱡᱷᱟᱹᱣ ᱦᱚᱪᱚᱭᱮᱫᱟ, ᱮᱢᱟᱭ ᱠᱟᱱᱟ᱾ ᱛᱟᱦᱞᱮ ᱱᱚᱣᱟ ᱫᱚ ᱪᱮᱫ, ᱢᱟᱱᱮ ᱠᱟᱹᱢᱤ ᱛᱮᱫ ᱪᱟᱞᱟᱜ ᱠᱟᱱᱟ, ᱱᱚᱣᱟ ᱜᱮ ᱵᱩᱡᱷᱟᱹᱜ ᱠᱟᱱᱟ᱾ ᱚᱱᱠᱟ ᱜᱮ ᱥᱟᱹᱛᱟᱹᱱ ᱱᱤᱛᱟᱝ ᱱᱟᱝ ᱨᱮ ᱪᱮᱫ? ᱤᱧ ᱜᱟᱹᱭ ᱛᱮᱡ ᱛᱟᱥᱟᱫ ᱤᱧ ᱮᱢ ᱠᱟᱣᱟᱫᱮᱭᱟ᱾ ᱛᱟᱦᱞᱮ ᱱᱚᱣᱟ ᱦᱚᱸ ᱵᱩᱡᱷᱟᱹᱜ ᱠᱟᱱᱟ, ᱱᱚᱣᱟ ᱠᱟᱹᱢᱤ ᱛᱮᱫ ᱵᱩᱡᱷᱟᱹᱜ ᱠᱟᱱᱟ ᱡᱮ ᱦᱩᱭ ᱥᱟᱹᱛ ᱟᱠᱟᱱᱟ, ᱮᱢ ᱠᱟᱣᱟᱫᱮᱭᱟ᱾ ᱱᱚᱣᱟ ᱜᱮ ᱱᱚᱰᱮ ᱵᱩᱡᱷᱟᱹᱜ ᱠᱟᱱᱟ ᱱᱚᱣᱟ ᱠᱟᱱᱣᱟ ᱛᱮ ᱥᱮ ᱠᱟᱹᱢᱤ ᱛᱮᱫ ᱛᱮ᱾ ᱟᱨ ᱱᱚᱰᱮ ᱡᱟᱦᱟᱸ ᱢᱮᱱᱫᱚ ᱱᱚᱰᱮ ᱡᱚᱛᱚᱥ ᱨᱮᱭᱟᱜ ᱠᱟᱛᱷᱟ ᱡᱟᱦᱟᱸ ᱢᱮᱱ ᱢᱮᱱᱟᱜᱼᱟ, ᱠᱟᱱᱣᱟ ᱨᱮᱭᱟᱜ, ᱱᱚᱣᱟ ᱠᱟᱱᱣᱟ ᱨᱮᱭᱟᱜ ᱠᱟᱛᱷᱟ ᱢᱟᱛᱚ ᱱᱚᱰᱮ ᱞᱟᱹᱭ ᱦᱩᱭᱩᱜ ᱠᱟᱱ ᱥᱮ ᱞᱟᱹᱭ ᱦᱩᱭᱮᱱ, ᱟᱨ ᱱᱚᱰᱮ ᱡᱟᱦᱟᱸ ᱡᱚᱛᱚᱥ ᱨᱮᱭᱟᱜ ᱠᱟᱛᱷᱟ ᱦᱩᱭᱩᱜ ᱠᱟᱱᱟ, ᱚᱱᱟ ᱡᱚᱛᱚᱥ ᱫᱚ ᱚᱠᱟ ᱞᱮᱠᱟ ᱠᱟᱱᱟ, ᱚᱱᱟ ᱫᱚ ᱱᱟᱦᱟᱜ ᱛᱟᱭᱚᱢ ᱛᱮ ᱞᱟᱹᱭ ᱦᱩᱭᱩᱜ ᱠᱟᱱᱟ᱾ ᱚᱱᱟ ᱛᱟᱭᱚᱢ ᱱᱚᱣᱟ ᱫᱟᱨᱟᱭ ᱱᱟᱝ ᱨᱮ ᱧᱮᱞ ᱦᱩᱭ ᱞᱮᱱ ᱜᱮ᱾ ᱫᱟᱨᱟᱭ ᱱᱟᱝ ᱨᱮ ᱪᱮᱫ? ᱫᱟᱨᱟᱭ ᱱᱟᱝ ᱦᱚᱸ ᱯᱮ ᱦᱟᱹᱴᱤᱧ ᱛᱮ ᱦᱟᱹᱴᱤᱧ ᱢᱮᱱᱟᱜᱼᱟ, ᱱᱚᱣᱟ ᱦᱚᱸᱯᱮ ᱵᱟᱰᱟᱭ ᱟᱠᱟᱫ ᱜᱮᱭᱟ᱾ ᱛᱚ ᱱᱚᱣᱟ ᱫᱟᱨᱟᱭ ᱱᱟᱝ ᱡᱟᱦᱟᱸ ᱥᱩᱯᱩᱨ ᱫᱟᱨᱟᱭ ᱱᱟᱝ, ᱥᱟᱺᱜᱤᱧ ᱫᱟᱨᱟᱭ ᱱᱟᱝ ᱟᱨ ᱪᱚᱞᱚᱛ ᱫᱟᱨᱟᱭ ᱱᱟᱝ, ᱱᱚᱣᱟ ᱯᱮ ᱦᱟᱹᱴᱤᱧ ᱦᱚᱸᱯᱮ ᱵᱟᱰᱟᱭ ᱟᱠᱟᱫ ᱜᱮᱭᱟ᱾ ᱱᱚᱣᱟ ᱦᱚᱸ ᱯᱮ ᱦᱟᱹᱴᱤᱧ ᱛᱮ ᱦᱟᱹᱴᱤᱧ ᱢᱮᱱᱟᱜᱼᱟ᱾ ᱟᱫᱚ ᱚᱱᱟ ᱠᱚᱨᱮᱱᱟᱜ ᱱᱚᱰᱮ ᱡᱟᱦᱟᱸ ᱟᱹᱭᱟᱹᱛ ᱢᱮᱱᱟᱜᱼᱟ, ᱚᱱᱟ ᱨᱮᱭᱟᱜ ᱡᱟᱦᱟᱸ ᱠᱟᱱᱣᱟ ᱛᱮᱫ ᱥᱮ ᱠᱟᱹᱢᱤ ᱛᱮᱫ, ᱚᱱᱟ ᱚᱠᱟ ᱞᱮᱠᱟᱭ ᱯᱩᱥᱴᱟᱹᱣ ᱮᱫᱟ, ᱚᱱᱟ ᱧᱮᱞ ᱦᱩᱭ ᱞᱮᱱ ᱜᱮ᱾ ᱪᱮᱫ ᱞᱮᱠᱟ? ᱡᱮ ᱡᱮᱦᱮᱛᱩ ᱱᱚᱰᱮ ᱫᱚ ᱥᱩᱯᱩᱨ ᱫᱟᱨᱟᱭ ᱱᱟᱝ ᱠᱟᱛᱷᱟ ᱢᱮᱱ ᱦᱩᱭᱩᱜ ᱠᱟᱱᱟ, ᱡᱟᱦᱟᱸ ᱫᱚ ᱥᱩᱯᱩᱨ ᱢᱮᱱ ᱛᱮᱫᱚ ᱪᱮᱫ? ᱡᱟᱦᱟᱸ ᱮᱠᱫᱚᱢ ᱥᱩᱨ ᱨᱮ, ᱢᱟᱱᱮ ᱱᱤᱛᱚᱜ ᱱᱤᱛᱚᱜ ᱜᱮ ᱢᱮᱱ ᱜᱟᱱᱚᱜᱼᱟ ᱦᱟᱸᱜ, ᱠᱟᱹᱢᱤᱜᱼᱟ, ᱱᱚᱜᱼᱚ ᱱᱚᱝᱠᱟᱱᱟᱜ ᱠᱟᱛᱷᱟ᱾ ᱛᱚᱵᱮ ᱠᱟᱹᱢᱤᱜᱼᱟ ᱦᱟᱸᱜ ᱟᱨᱠᱤ, ᱠᱟᱛᱷᱟ ᱛᱮᱫ ᱫᱚ ᱱᱚᱣᱟ ᱠᱟᱱᱟ᱾ ᱱᱚᱰᱮ ᱱᱚᱣᱟ ᱟᱹᱭᱟᱹᱛ ᱨᱮ ᱵᱩᱡᱷᱟᱹᱜᱼᱟ ᱱᱚᱣᱟ ᱠᱟᱱᱣᱟ ᱛᱟᱞᱟᱛᱮ ᱥᱮ ᱠᱟᱹᱢᱤ ᱛᱟᱞᱟᱛᱮ᱾ ᱪᱮᱫ ᱞᱮᱠᱟ? ᱤᱧ ᱜᱟᱹᱭ ᱛᱮᱡ ᱛᱟᱥᱟᱫ ᱤᱧ ᱮᱢᱟᱭ ᱟᱦᱟ᱾ ᱛᱟᱦᱞᱮ ᱱᱚᱰᱮ ᱟᱦᱟ ᱢᱟᱱᱮ ᱫᱟᱨᱟᱭᱟᱜ ᱫᱤᱱ ᱨᱮᱭᱟᱜ ᱠᱟᱛᱷᱟ ᱱᱚᱰᱮ ᱯᱷᱩᱴᱮᱞᱚᱜ ᱠᱟᱱᱟ ᱥᱮ ᱵᱩᱡᱷᱟᱹᱜ ᱠᱟᱱᱟ᱾ ᱱᱚᱣᱟ ᱠᱟᱱᱣᱟ ᱛᱮ ᱮᱢᱟᱭ ᱟᱦᱟ᱾ ᱱᱚᱜᱼᱚᱭ ᱡᱮ ᱱᱚᱜᱼᱚ ᱱᱚᱣᱟ ᱡᱟᱦᱟᱸ ᱟᱦᱟ, ᱱᱚᱣᱟ ᱫᱚ ᱪᱮᱫ ᱵᱟᱰᱟᱭ ᱟᱠᱟᱫ ᱟᱵᱚᱱ? ᱱᱚᱣᱟ ᱫᱚ ᱢᱤᱫᱴᱟᱝ ᱚᱡᱟ ᱟᱹᱲᱟᱹ ᱠᱟᱱᱟ ᱢᱮᱱᱛᱮ ᱦᱚᱸᱵᱚᱱ ᱵᱟᱰᱟᱭ ᱟᱠᱟᱫᱟ᱾ ᱚᱡᱟ ᱟᱹᱲᱟᱹ, ᱱᱚᱣᱟ ᱫᱚ ᱚᱡᱟ ᱟᱹᱲᱟᱹ ᱠᱟᱱᱟ ᱢᱮᱱᱛᱮ ᱦᱚᱸ ᱵᱚ ᱵᱟᱰᱟᱭ ᱟᱠᱟᱫ ᱜᱮᱭᱟ᱾ ᱛᱚ ᱚᱱᱠᱟᱜᱮ ᱡᱟᱦᱟᱸ ᱱᱚᱣᱟ ᱟᱹᱲᱟᱹ ᱠᱚᱛᱮ ᱥᱮ ᱱᱚᱣᱟ ᱡᱟᱦᱟᱸ ᱠᱟᱱᱣᱟ ᱥᱟᱶ ᱥᱟᱶᱛᱮ ᱡᱟᱦᱟᱸ ᱱᱚᱣᱟ ᱢᱩᱪᱟᱹᱫ ᱨᱮᱭᱟᱜ ᱟᱹᱲᱟᱹ ᱠᱚ ᱢᱮᱱᱟᱜ ᱫᱚ, ᱚᱱᱟ ᱟᱹᱲᱟᱹ ᱠᱚᱛᱮ ᱜᱮ ᱥᱮ ᱚᱱᱟ ᱡᱟᱦᱟᱸ ᱚᱡᱟ ᱟᱹᱲᱟᱹ ᱢᱮᱱᱛᱮ ᱵᱚᱱ ᱵᱟᱰᱟᱭ ᱟᱠᱟᱫ, ᱚᱱᱟ ᱟᱹᱲᱟᱹ ᱛᱮᱜᱮᱭ ᱯᱩᱥᱴᱟᱹᱣ ᱦᱚᱪᱚᱭᱮᱫᱟ ᱱᱚᱣᱟ ᱚᱠᱟ ᱚᱠᱛᱚ ᱨᱮᱭᱟᱜ ᱠᱟᱹᱢᱤ ᱛᱮᱫ ᱠᱚ ᱠᱟᱱᱟ, ᱚᱠᱟ ᱚᱠᱛᱚ ᱨᱮᱭᱟᱜ ᱥᱮ ᱚᱠᱟ ᱱᱟᱝ ᱨᱮᱭᱟᱜ ᱠᱟᱹᱢᱤ ᱠᱟᱱᱟ᱾ ᱚᱱᱟ ᱞᱮᱠᱟ ᱛᱮᱜᱮ ᱱᱚᱰᱮ ᱡᱟᱦᱟᱸ ᱢᱮᱱ ᱦᱩᱭᱮᱱ, ᱱᱤᱛᱚᱜ ᱱᱚᱣᱟ ᱡᱟᱦᱟᱸ ᱫᱟᱨᱟᱭ ᱱᱟᱝ ᱨᱮᱭᱟᱜ ᱠᱟᱛᱷᱟ ᱱᱚᱰᱮ ᱪᱟᱨᱪᱟᱭ ᱦᱩᱭᱩᱜ ᱠᱟᱱ, ᱚᱱᱟ ᱫᱚ ᱱᱚᱣᱟ ᱥᱟᱺᱜᱤᱧ ᱫᱟᱨᱟᱭ ᱱᱟᱝ ᱨᱮᱭᱟᱜ ᱪᱮᱫ ᱢᱮᱱᱟᱜᱼᱟ? ᱡᱮ ᱤᱧ ᱜᱟᱹᱭ ᱛᱮᱡ ᱛᱟᱥᱟᱫ ᱤᱧ ᱮᱢᱟᱭᱟ ᱱᱟᱦᱟᱜ᱾ ᱱᱚᱜᱼᱚᱭ ᱡᱮ ᱱᱟᱦᱟᱜ, ᱱᱚᱰᱮ ᱫᱚ ᱪᱮᱫ ᱥᱟᱺᱜᱤᱧ, ᱦᱟᱯᱮ ᱛᱤᱨᱮ ᱪᱚᱝ ᱦᱟᱸᱜ ᱤᱧ ᱮᱢᱟᱭ ᱥᱮ ᱛᱤᱥ ᱪᱚᱝ ᱱᱟᱦᱟᱜ ᱤᱧ ᱮᱢᱟᱭ᱾ ᱱᱚᱜᱼᱚᱭ ᱡᱮ ᱱᱟᱦᱟᱜ, ᱱᱚᱜᱼᱚ ᱱᱟ ᱱᱟᱦᱟᱜ ᱦᱚᱸ ᱪᱮᱫ? ᱱᱚᱣᱟ ᱚᱡᱟ ᱟᱹᱲᱟᱹ ᱠᱟᱱᱟ᱾ ᱱᱚᱣᱟ ᱟᱹᱲᱟᱹ ᱛᱮᱜᱮᱭ ᱵᱩᱡᱷᱟᱹᱣ ᱦᱚᱪᱚᱭᱮᱫᱟ ᱟᱹᱰᱤ ᱥᱟᱺᱜᱤᱧ ᱨᱮᱭᱟᱜ ᱠᱟᱛᱷᱟ, ᱥᱟᱺᱜᱤᱧ ᱚᱠᱛᱚ ᱨᱮᱭᱟᱜ ᱥᱮ ᱥᱟᱺᱜᱤᱧ ᱫᱤᱱ ᱨᱮᱭᱟᱜ ᱥᱮ ᱱᱚᱣᱟ ᱡᱟᱦᱟᱸ ᱱᱟᱝ ᱢᱮᱱᱛᱮ ᱵᱚᱱ ᱵᱩᱡᱷᱟᱹᱣᱮᱫ, ᱚᱱᱟ ᱨᱮᱭᱟᱜ ᱠᱟᱛᱷᱟ᱾ ᱛᱚ ᱚᱱᱠᱟᱜᱮ ᱪᱚᱞᱚᱛ ᱫᱟᱨᱟᱭ ᱱᱟᱝ᱾ ᱟᱫᱚ ᱪᱚᱞᱚᱛ ᱫᱟᱨᱟᱭ ᱱᱟᱝ ᱨᱮᱭᱟᱜ ᱡᱟᱦᱟᱸ ᱱᱚᱣᱟ ᱠᱟᱱᱣᱟ ᱨᱮᱭᱟᱝ ᱡᱟᱦᱟᱸ ᱚᱡᱟ ᱟᱹᱲᱟᱹ ᱛᱮᱫ, ᱚᱱᱟ ᱚᱠᱟ ᱞᱮᱠᱟᱭ ᱵᱩᱡᱷᱟᱹᱣ ᱦᱚᱪᱚᱭᱮᱫᱟ ᱪᱚᱞᱚᱛ ᱫᱚ, ᱡᱮ ᱤᱧ ᱜᱟᱹᱭ ᱛᱮᱫ ᱛᱟᱥᱟᱫ ᱤᱧ ᱮᱢ ᱟᱠᱟᱧ ᱛᱟᱦᱮᱱᱟ, ᱥᱮ ᱮᱢ ᱟᱠᱟᱧ ᱛᱟᱦᱮᱱᱟ ᱦᱟᱸᱜ, ᱛᱟᱦᱮᱱᱟ ᱦᱟᱸᱜ, ᱮᱢ ᱟᱠᱟᱧ ᱛᱟᱦᱮᱱᱟ᱾ ᱛᱟᱦᱞᱮ ᱮᱢ ᱫᱚ ᱠᱟᱱᱣᱟ ᱠᱟᱱᱟ, ᱱᱚᱣᱟ ᱢᱟᱵᱚᱱ ᱵᱩᱡᱷᱟᱹᱣᱮᱫ ᱜᱮ, ᱥᱮᱯᱮ ᱵᱩᱡᱽ ᱫᱟᱲᱮᱭᱟᱜ ᱠᱟᱱ ᱜᱮᱭᱟ᱾ ᱟᱨ ᱱᱚᱜᱼᱚᱸᱰᱮ ᱡᱟᱦᱟᱸ ᱢᱮᱱ ᱦᱩᱭᱮᱱ ᱚᱡᱟ, ᱱᱚᱜᱼᱚ ᱱᱚᱣᱟ ᱟᱠᱟᱧ ᱟᱹᱲᱟᱹ ᱫᱚ ᱚᱡᱟ ᱟᱹᱲᱟᱹ ᱦᱚᱸ ᱠᱟᱱᱟ, ᱚᱱᱟ ᱥᱟᱶ ᱥᱟᱶᱛᱮ ᱱᱚᱜᱼᱚ ᱱᱚᱣᱟ ᱡᱟᱦᱟᱸ ᱟᱹᱲᱟᱹ, ᱱᱚᱣᱟ ᱦᱚᱸ ᱚᱡᱟ ᱟᱹᱲᱟᱹ ᱢᱮᱱᱛᱮᱜᱮ ᱵᱩᱡᱷᱟᱹᱜ ᱠᱟᱱᱟ᱾ ᱛᱚ ᱱᱚᱜᱼᱚ ᱱᱚᱣᱟ ᱟᱹᱲᱟᱹ ᱛᱮᱭ ᱯᱩᱥᱴᱟᱹᱣ ᱦᱚᱪᱚᱭᱮᱫᱟ᱾ ᱱᱚᱜᱼᱚ ᱱᱚᱣᱟ ᱵᱟᱨᱭᱟ ᱟᱹᱲᱟᱹ ᱛᱮ ᱪᱮᱫ ᱮ ᱯᱩᱥᱴᱟᱹᱣ ᱦᱚᱪᱚᱭᱮᱫᱟ? ᱤᱧ, ᱢᱟᱱᱮ ᱛᱟᱥᱟᱫ ᱤᱧ ᱮᱢ ᱟᱠᱟᱧ ᱛᱟᱦᱮᱱᱟ ᱦᱟᱸᱜ᱾ ᱛᱟᱦᱞᱮ ᱱᱚᱰᱮ ᱪᱚᱞᱚᱛ ᱨᱮᱭᱟᱜ ᱠᱟᱛᱷᱟ, ᱮᱢ ᱟᱠᱟᱧ ᱛᱟᱦᱮᱱᱟ᱾ ᱛᱟᱦᱞᱮ ᱱᱚᱜᱼᱚ ᱱᱚᱣᱟ ᱟᱠᱟᱧ ᱠᱟᱛᱷᱟ ᱛᱮᱜᱮ ᱯᱩᱨᱟᱹᱯᱩᱨᱤ ᱡᱟᱦᱟᱸᱭ ᱯᱩᱥᱴᱟᱹᱣ ᱮᱫᱟ ᱥᱮ ᱯᱷᱩᱴᱮᱞ ᱦᱚᱪᱚᱭᱮᱫᱟ ᱡᱮ ᱱᱚᱣᱟ ᱫᱚ ᱪᱚᱞᱚᱛ ᱫᱟᱨᱟᱭ ᱱᱟᱝ ᱨᱮᱭᱟᱜ ᱠᱟᱛᱷᱟ ᱠᱟᱱᱟ᱾ ᱛᱚ ᱚᱱᱟ ᱛᱟᱭᱚᱢ ᱡᱟᱦᱟᱸ ᱫᱚ ᱱᱟᱝ ᱨᱮᱭᱟᱜ ᱠᱟᱛᱷᱟ ᱞᱮᱠᱟᱛᱮ ᱮᱱᱟᱱ ᱱᱟᱝ, ᱥᱮ ᱱᱚᱣᱟ ᱢᱤᱫᱴᱟᱝ ᱚᱠᱛᱚ ᱨᱮᱭᱟᱜ ᱠᱟᱛᱷᱟ ᱞᱮᱠᱟᱛᱮ ᱮᱱᱟᱱ ᱱᱟᱝ, ᱡᱟᱦᱟᱸ ᱫᱚ ᱵᱚᱱ ᱵᱟᱰᱟᱭᱟ ᱠᱟᱹᱢᱤ ᱦᱩᱭ ᱥᱟᱹᱛ ᱟᱠᱟᱱᱟ ᱚᱱᱠᱟᱱᱟᱜ, ᱥᱮ ᱠᱟᱹᱢᱤ ᱯᱟᱨᱚᱢ ᱟᱠᱟᱱᱟ ᱚᱱᱠᱟᱱᱟᱜ ᱚᱠᱛᱚ ᱜᱮ ᱥᱮ ᱱᱟᱝ ᱜᱮ ᱮᱱᱟᱱ ᱱᱟᱝ ᱵᱚᱱ ᱢᱮᱛᱟᱜᱼᱟ᱾ ᱛᱚ ᱮᱱᱟᱱ ᱱᱟᱝ ᱦᱚᱸ ᱯᱮ ᱦᱟᱹᱴᱤᱧ ᱛᱮ ᱦᱟᱹᱴᱤᱧ ᱢᱮᱱᱟᱜᱼᱟ, ᱱᱚᱣᱟ ᱦᱚᱸᱯᱮ ᱵᱟᱰᱟᱭ ᱟᱠᱟᱫ ᱜᱮᱭᱟ᱾ ᱟᱫᱚ ᱚᱱᱟ ᱮᱱᱟᱱ ᱱᱟᱝ ᱡᱟᱦᱟᱸ ᱯᱮ ᱦᱟᱹᱴᱤᱧ, ᱚᱱᱟ ᱨᱮᱭᱟᱜ ᱯᱳᱭᱞᱳ ᱦᱟᱹᱴᱤᱧ ᱡᱟᱦᱟᱸ ᱥᱩᱯᱩᱨ ᱮᱱᱟᱱ ᱱᱟᱝ, ᱛᱟᱦᱞᱮ ᱚᱱᱟ ᱨᱮᱭᱟᱜ ᱡᱟᱦᱟᱸ ᱟᱹᱭᱟᱹᱛ, ᱚᱱᱟ ᱫᱚ ᱱᱚᱝᱠᱟ ᱢᱮᱱᱟᱜᱼᱟ᱾ ᱪᱮᱫ ᱞᱮᱠᱟ? ᱤᱧ ᱜᱟᱹᱭ ᱛᱮᱡ ᱛᱟᱥᱟᱫ ᱤᱧ ᱮᱢᱟᱫᱮᱭᱟ᱾ ᱛᱟᱦᱞᱮ ᱱᱚᱣᱟ ᱫᱚ ᱥᱩᱯᱩᱨ ᱦᱚᱛᱮᱡ ᱛᱮ ᱮᱢᱟᱫᱮᱭᱟ, ᱢᱟᱱᱮ ᱦᱩᱭ ᱥᱟᱹᱛ ᱟᱠᱟᱱᱟ, ᱮᱢ ᱥᱟᱹᱛ ᱟᱠᱟᱣᱫᱮᱭᱟᱭ, ᱱᱚᱣᱟ ᱜᱮ ᱵᱩᱡᱷᱟᱹᱜ ᱠᱟᱱᱟ᱾ ᱚᱱᱟ ᱦᱚᱛᱮᱡ ᱛᱮᱜᱮ ᱮᱱᱟᱱ ᱱᱟᱝ ᱨᱮᱭᱟᱜ ᱠᱟᱛᱷᱟ ᱵᱩᱡᱷᱟᱹᱜ ᱠᱟᱱᱟ ᱥᱮ ᱚᱠᱛᱚ ᱨᱮᱭᱟᱜ ᱠᱟᱛᱷᱟ ᱵᱩᱡᱷᱟᱹᱜ ᱠᱟᱱᱟ᱾ ᱟᱨ ᱚᱱᱠᱟᱜᱮ ᱱᱚᱰᱮ ᱡᱟᱦᱟᱸ ᱱᱟᱦᱟᱜ ᱢᱮᱱᱟᱜᱼᱟ, ᱱᱚᱰᱮ ᱱᱚᱜᱼᱚ ᱱᱚᱣᱟ ᱡᱟᱦᱟᱸ ᱫᱮᱭᱟ ᱟᱨ ᱮᱢᱟ, ᱱᱚᱣᱟ ᱮᱢ ᱠᱷᱚᱱ ᱮᱢᱟ ᱦᱩᱭ ᱠᱟᱱᱟ᱾ ᱱᱚᱣᱟ ᱫᱚ ᱪᱮᱫ ᱠᱟᱱᱣᱟ ᱟᱹᱲᱟᱹ ᱠᱟᱱᱟ᱾ ᱟᱨ ᱫᱮᱭᱟ ᱫᱚ ᱡᱟᱦᱟᱸ ᱢᱮᱱ ᱜᱟᱱᱚᱜᱼᱟ ᱱᱚᱰᱮ ᱪᱮᱫ ᱢᱤᱫᱴᱟᱝ ᱚᱡᱟ ᱟᱹᱲᱟᱹ ᱢᱮᱱ ᱛᱮᱦᱚᱸ ᱱᱚᱰᱮ ᱫᱚ ᱵᱩᱡᱷᱟᱹᱜ ᱠᱟᱱᱟ᱾ ᱟᱫᱚ ᱚᱱᱟᱜᱮ ᱚᱠᱟ ᱞᱮᱠᱟ ᱱᱚᱰᱮ ᱢᱟᱱᱮ ᱡᱟᱦᱟᱸ ᱢᱮᱱ ᱜᱟᱱᱚᱜᱼᱟ ᱱᱚᱰᱮ ᱚᱠᱟ ᱞᱮᱠᱟ ᱱᱚᱣᱟ ᱢᱤᱫ ᱛᱮ ᱥᱮᱞᱮᱫ ᱠᱟᱛᱮᱫ ᱚᱞ ᱢᱮᱱᱟᱜᱼᱟ, ᱚᱱᱟᱜᱮ ᱱᱚᱰᱮ ᱫᱚ, ᱱᱚᱰᱮ ᱵᱷᱮᱜᱟᱨ ᱛᱮ ᱚᱞ ᱦᱩᱭ ᱠᱟᱱᱟ᱾ ᱚᱠᱟ ᱫᱚ ᱱᱚᱣᱟ ᱵᱷᱤᱱᱟᱹ ᱵᱷᱤᱱᱟᱹ ᱟᱹᱲᱟᱹ ᱠᱚ ᱢᱮᱱᱟᱜᱼᱟ᱾ ᱛᱚ ᱚᱱᱟ ᱫᱚ ᱱᱟᱦᱟᱜ ᱛᱟᱭᱚᱢ ᱛᱮ ᱞᱟᱹᱭ ᱦᱩᱭᱩᱜ ᱠᱟᱱᱟ᱾ ᱚᱱᱟ ᱛᱟᱭᱚᱢ ᱥᱟᱺᱜᱤᱧ ᱮᱱᱟᱱ, ᱚᱱᱟ ᱫᱚ ᱚᱠᱟ ᱞᱮᱠᱟ? ᱡᱮ ᱤᱧ ᱜᱟᱹᱭ ᱛᱮᱡ ᱛᱟᱥᱟᱫ ᱤᱧ ᱮᱢᱟᱫᱮ ᱛᱟᱦᱮᱸ᱾ ᱛᱟᱦᱞᱮ ᱱᱚᱰᱮ ᱥᱟᱺᱜᱤᱧ, ᱥᱟᱺᱜᱤᱧ ᱮᱱᱟᱱ ᱱᱟᱝ ᱮᱢᱟᱫᱮ ᱛᱟᱦᱮᱸᱧ, ᱢᱟᱱᱮ ᱮᱱᱟᱱ ᱨᱮ ᱥᱮ ᱦᱚᱞᱟ ᱨᱮ, ᱱᱚᱝᱠᱟᱱᱟᱜ ᱠᱟᱛᱷᱟ ᱱᱚᱰᱮ ᱵᱩᱡᱷᱟᱹᱜ ᱠᱟᱱᱟ᱾ ᱥᱮ ᱱᱚᱣᱟ ᱮᱢᱟᱫᱮ ᱛᱟᱦᱮᱸ ᱠᱟᱛᱷᱟ ᱛᱮ, ᱮᱢᱟᱫᱮ ᱛᱟᱦᱮᱸ, ᱱᱚᱜᱼᱚᱭ ᱡᱮ ᱡᱟᱦᱟᱸ ᱢᱮᱱ ᱦᱩᱭᱩᱜ ᱠᱟᱱᱟ, ᱱᱚᱜᱼᱚ ᱱᱚᱣᱟ ᱠᱚᱫᱚ ᱢᱤᱢᱤᱫᱴᱟᱝ ᱚᱡᱟ ᱟᱹᱲᱟᱹ ᱠᱟᱱᱟ᱾ ᱛᱚ ᱮᱢᱟᱫᱮ, ᱱᱚᱰᱮ ᱮᱢᱟᱫᱮ, ᱱᱚᱣᱟ ᱡᱟᱦᱟᱸ ᱠᱟᱱᱣᱟ ᱟᱹᱲᱟᱹ, ᱱᱚᱣᱟ ᱛᱮ ᱮᱢᱟᱫᱮ ᱛᱟᱦᱮᱸ, ᱛᱟᱦᱮᱸ ᱡᱩᱫᱤ ᱵᱟᱝ ᱛᱟᱦᱮᱸ ᱠᱚᱜᱼᱟ, ᱛᱟᱦᱞᱮ ᱵᱟᱝ ᱵᱩᱡᱷᱟᱹᱣ ᱠᱚᱜᱼᱟ ᱱᱚᱣᱟ ᱫᱚ ᱥᱟᱺᱜᱤᱧ ᱮᱱᱟᱱ ᱱᱟᱝ ᱨᱮᱭᱟᱜ ᱠᱟᱛᱷᱟ ᱠᱟᱱᱟ ᱢᱮᱱᱛᱮ᱾ ᱱᱚᱣᱟ ᱫᱚ ᱵᱟᱝ ᱵᱩᱡᱷᱟᱹᱣ ᱠᱚᱜᱼᱟ᱾ ᱚᱠᱟ ᱦᱚᱛᱮᱡ ᱛᱮ ᱵᱩᱡᱷᱟᱹᱜ ᱠᱟᱱᱟ? ᱱᱚᱣᱟ ᱛᱟᱦᱮᱸ ᱟᱹᱲᱟᱹ ᱦᱚᱛᱮᱡ ᱛᱮ ᱱᱚᱣᱟ ᱯᱷᱩᱴᱮᱞᱚᱜ ᱠᱟᱱᱟ ᱡᱮ ᱚᱱᱟ ᱫᱚ ᱥᱟᱺᱜᱤᱧ ᱮᱱᱟᱱ ᱱᱟᱝ ᱨᱮᱭᱟᱜ ᱠᱟᱛᱷᱟ ᱠᱟᱱᱟ᱾ ᱱᱚᱣᱟ ᱜᱮ ᱵᱩᱡᱷᱟᱹᱣ ᱛᱮᱱᱟᱜ ᱫᱚ᱾ ᱚᱱᱠᱟ ᱜᱮ ᱪᱚᱞᱚᱛ ᱮᱱᱟᱱ ᱱᱟᱝ᱾ ᱪᱚᱞᱚᱛ ᱮᱱᱟᱱ ᱱᱟᱝ ᱫᱚ ᱪᱮᱫ ᱞᱮᱠᱟᱨᱮ ᱵᱩᱡᱷᱟᱹᱜ ᱠᱟᱱᱟ? ᱚᱱᱟ ᱫᱚ ᱱᱚᱰᱮ ᱟᱹᱭᱟᱹᱛ ᱨᱮ ᱡᱟᱦᱟᱸ ᱢᱮᱱᱟᱜᱼᱟ, ᱚᱱᱟ ᱧᱮᱞ ᱞᱮᱠᱷᱟᱱ ᱜᱮ ᱵᱩᱡᱷᱟᱹᱜᱼᱟ ᱡᱮ ᱪᱮᱫ ᱞᱮᱠᱟ ᱤᱧ ᱜᱟᱹᱭ ᱛᱮᱡ ᱛᱟᱥᱟᱫ ᱤᱧ ᱮᱢᱟᱭ ᱠᱟᱱ ᱛᱟᱦᱮᱸ᱾ ᱢᱟᱱᱮ ᱮᱱᱟᱱ ᱦᱩᱭᱩᱜ ᱟᱨ ᱦᱚᱞᱟ ᱦᱩᱭᱩᱜ, ᱤᱧ ᱮᱢᱟᱭ ᱠᱟᱱ ᱛᱟᱦᱮᱸᱫ᱾ ᱛᱟᱦᱞᱮ ᱚᱱᱟ ᱫᱚ ᱪᱮᱫ? ᱪᱚᱞᱚᱛ᱾ ᱢᱟᱱᱮ ᱮᱢᱟᱭ ᱠᱟᱱ ᱛᱟᱦᱮᱸᱧ, ᱮᱱᱟᱝ ᱦᱩᱭᱩᱜ, ᱦᱚᱞᱟ ᱦᱩᱭᱩᱜ, ᱢᱟᱱᱮ ᱮᱢ ᱟᱠᱟᱧ ᱛᱟᱦᱮᱱ, ᱢᱟᱱᱮ ᱮᱢ ᱤᱫᱤᱭᱟᱭ ᱠᱟᱱ ᱛᱟᱦᱮᱸᱫ ᱤᱧ ᱟᱨᱠᱤ, ᱮᱢᱟᱭ ᱠᱟᱱ ᱛᱟᱦᱮᱸᱫ ᱜᱤᱧ, ᱱᱚᱜᱼᱚ ᱱᱚᱝᱠᱟᱱᱟᱜ ᱠᱟᱛᱷᱟ ᱱᱚᱰᱮ ᱯᱩᱥᱴᱟᱹᱜ ᱠᱟᱱᱟ ᱥᱮ ᱯᱷᱩᱴᱮᱞᱚᱜ ᱠᱟᱱᱟ᱾ ᱛᱚ ᱱᱚᱰᱮ ᱦᱚᱸ ᱪᱮᱫ, ᱱᱚᱜᱼᱚ ᱱᱚᱣᱟ ᱵᱟᱨᱭᱟ ᱟᱹᱲᱟᱹ ᱛᱮ ᱱᱚᱰᱮ ᱪᱚᱞᱚᱛ ᱮᱱᱟᱱ ᱱᱟᱝ ᱨᱮᱭᱟᱜ ᱠᱟᱛᱷᱟᱭ ᱯᱷᱩᱴᱮᱞ ᱨᱟᱠᱟᱵ ᱮᱫᱟ᱾ ᱮᱢᱟᱭ ᱠᱟᱱ ᱛᱟᱦᱮᱸᱫ, ᱡᱩᱫᱤ ᱠᱟᱱ ᱛᱟᱦᱮᱸᱫ, ᱱᱚᱜᱼᱚ ᱱᱚᱣᱟ ᱵᱟᱨᱭᱟ ᱟᱹᱲᱟᱹ ᱵᱟᱝ ᱛᱟᱦᱮᱸ ᱠᱚᱜ, ᱡᱟᱦᱟᱸ ᱫᱚ ᱢᱮᱱᱫᱚ ᱱᱚᱰᱮ ᱫᱚ ᱚᱡᱟ ᱟᱹᱲᱟᱹ ᱛᱮᱵᱚᱱ ᱵᱩᱡᱷᱟᱹᱣ ᱮᱫᱟ, ᱟᱹᱲᱟᱹ ᱞᱮᱠᱟᱛᱮ᱾ ᱛᱚ ᱱᱚᱣᱟ ᱠᱤᱱ ᱡᱩᱫᱤ ᱵᱟᱝ ᱛᱟᱦᱮᱸ ᱠᱚᱜ, ᱛᱟᱦᱚᱞᱮ ᱱᱚᱣᱟ ᱪᱚᱞᱚᱛ ᱮᱱᱟᱱ ᱱᱟᱝ ᱨᱮᱭᱟᱜ ᱠᱟᱛᱷᱟ ᱫᱚ ᱱᱚᱰᱮ ᱵᱟᱝ ᱵᱩᱡᱷᱟᱹᱣ ᱧᱟᱢ ᱠᱚᱜᱼᱟ, ᱦᱮᱸ ᱥᱮ? ᱛᱚ ᱱᱚᱣᱟ ᱜᱮ ᱵᱩᱡᱽ ᱛᱮᱱᱟᱜ ᱫᱚ᱾ ᱛᱚ ᱡᱟᱭᱦᱳᱠ, ᱱᱚᱰᱮ ᱡᱟᱦᱟᱸ ᱵᱩᱡᱷᱟᱹᱣ ᱮᱱᱟ, ᱱᱚᱣᱟ ᱟᱹᱭᱟᱹᱛ ᱠᱚ ᱧᱮᱞ ᱠᱟᱛᱮᱫ ᱥᱮ ᱯᱟᱲᱦᱟᱣ ᱠᱟᱛᱮᱫ, ᱛᱚ ᱚᱱᱟ ᱫᱚ ᱱᱚᱣᱟ ᱱᱟᱝ ᱠᱚᱨᱮᱱᱟᱜ ᱠᱟᱛᱷᱟ ᱥᱮ ᱚᱠᱛᱚ ᱨᱮᱭᱟᱜ ᱠᱟᱛᱷᱟ ᱠᱚ ᱵᱩᱡᱷᱟᱹᱣ ᱮᱱᱟ᱾ ᱟᱫᱚ ᱱᱚᱰᱮ ᱡᱟᱦᱟᱸ ᱱᱤᱛᱚᱜ ᱵᱩᱡᱽ ᱛᱮᱱᱟᱜ ᱫᱚ ᱡᱟᱦᱟᱸ ᱢᱮᱱᱟᱜᱼᱟ, ᱡᱮ ᱱᱚᱰᱮ ᱡᱟᱦᱟᱸ ᱵᱟᱨ ᱡᱚᱛᱚᱥ ᱠᱟᱱᱣᱟ, ᱛᱟᱦᱞᱮ ᱡᱚᱛᱚᱥ ᱨᱮᱭᱟᱜ ᱠᱟᱛᱷᱟ, ᱠᱟᱱᱣᱟ ᱨᱮᱭᱟᱜ ᱠᱟᱛᱷᱟ ᱢᱟᱛᱚ ᱵᱩᱡᱷᱟᱹᱣ ᱮᱱ ᱜᱮᱭᱟ᱾ ᱟᱫᱚ ᱵᱟᱨ ᱡᱚᱛᱚᱥ, ᱡᱮᱦᱮᱛᱩ ᱵᱟᱨ ᱡᱚᱛᱚᱥ ᱠᱟᱛᱷᱟ, ᱛᱟᱦᱞᱮ ᱵᱟᱨᱭᱟ ᱡᱚᱛᱚᱥ ᱢᱮᱱᱟᱜᱼᱟ᱾ ᱟᱫᱚ ᱱᱚᱜᱼᱚ ᱱᱚᱣᱟ ᱵᱟᱨᱭᱟ ᱡᱚᱛᱚᱥ ᱫᱚ ᱚᱠᱟ ᱚᱠᱟ ᱠᱟᱱᱟ, ᱪᱮᱫ ᱪᱮᱫ, ᱦᱚᱸᱜᱼᱚ ᱱᱚᱣᱟ ᱜᱮ ᱱᱚᱰᱮ ᱵᱟᱰᱟᱭ ᱛᱮᱱᱟᱜ ᱫᱚ ᱢᱮᱱᱟᱜᱼᱟ᱾ ᱟᱫᱚ ᱚᱱᱟ ᱫᱚ ᱡᱚᱛᱚᱥ ᱫᱚ ᱚᱠᱟ ᱚᱠᱟ ᱠᱟᱱᱟ? ᱱᱚᱰᱮ ᱪᱮᱫ ᱪᱮᱫ ᱧᱮᱞ ᱦᱩᱭᱱᱟ? ᱡᱮ ᱤᱧ, ᱤᱧ ᱫᱚ ᱢᱤᱫᱴᱟᱝ, ᱢᱤᱫ ᱠᱟᱛᱷᱟ ᱛᱮᱫᱚ ᱱᱚᱝᱠᱟ ᱦᱚᱸ ᱵᱟᱰᱟᱭ ᱟᱠᱟᱱᱟ ᱡᱮ ᱤᱧ ᱫᱚ ᱢᱤᱫᱴᱟᱝ ᱚᱡᱟ ᱟᱹᱲᱟᱹ ᱦᱚᱸ ᱠᱟᱱᱟ᱾ ᱟᱨ ᱱᱤᱛᱚᱜ ᱫᱚ ᱱᱚᱣᱟ ᱤᱧ ᱫᱚ ᱱᱚᱰᱮ ᱯᱳᱭᱞᱳ ᱨᱮᱫᱚ ᱢᱩᱛᱟᱹᱱ ᱞᱮᱠᱟᱛᱮ ᱵᱮᱣᱦᱟᱨᱚᱜ ᱠᱟᱱᱟ᱾ ᱢᱩᱛᱟᱹᱱ, ᱱᱚᱣᱟ ᱫᱚ ᱢᱩᱛᱟᱹᱱ ᱞᱮᱠᱟᱛᱮ ᱵᱮᱣᱦᱟᱨᱚᱜ ᱠᱟᱱᱟ, ᱱᱚᱣᱟ ᱯᱳᱭᱞᱳ ᱨᱮᱭᱟᱜ ᱤᱧ ᱫᱚ᱾ ᱟᱨ ᱡᱩᱫᱤ ᱚᱡᱟ ᱞᱮᱠᱟᱛᱮ ᱵᱚᱱ ᱢᱮᱱᱟ, ᱛᱟᱦᱞᱮ ᱚᱱᱟ ᱫᱚ ᱱᱚᱜᱼᱚ ᱱᱚᱣᱟ ᱫᱚᱥᱟᱨ ᱨᱮᱭᱟᱜ ᱤᱧ ᱠᱤᱱᱛᱩ ᱚᱡᱟ ᱞᱮᱠᱟᱛᱮ ᱫᱚ, ᱚᱡᱟ ᱟᱹᱲᱟᱹ ᱞᱮᱠᱟᱛᱮ ᱫᱚ ᱵᱮᱣᱦᱟᱨᱚᱜ ᱠᱟᱱᱟ᱾ ᱛᱟᱦᱞᱮ ᱱᱚᱰᱮ ᱢᱮᱱᱢᱟ ᱡᱮ ᱵᱟᱨ ᱡᱚᱛᱚᱥ ᱢᱮᱱ ᱦᱩᱭ ᱠᱟᱱᱟ, ᱛᱟᱦᱞᱮ ᱵᱟᱨᱭᱟ ᱡᱚᱛᱚᱥ ᱫᱚ ᱚᱠᱟ ᱚᱠᱟ ᱟᱹᱲᱟᱹ? ᱱᱚᱰᱮ ᱧᱮᱞ ᱯᱮ, ᱱᱚᱰᱮ ᱜᱟᱹᱭ, ᱱᱚᱜᱼᱚ ᱱᱟ ᱜᱟᱹᱭ ᱟᱹᱲᱟᱹ ᱵᱮᱣᱦᱟᱨ ᱦᱩᱭ ᱠᱟᱱᱟ᱾ ᱟᱨ ᱢᱤᱫᱴᱟᱝ ᱪᱮᱫ? ᱛᱟᱥᱟᱫ᱾ ᱱᱚᱜᱼᱚ ᱱᱚᱣᱟ ᱫᱚ ᱡᱚᱛᱚ ᱨᱮᱜᱮ, ᱢᱟᱱᱮ ᱱᱤᱛᱟᱝ ᱱᱟᱝ ᱨᱮᱦᱚᱸ, ᱫᱟᱨᱟᱭ ᱱᱟᱝ ᱨᱮᱦᱚᱸ ᱟᱨ ᱮᱱᱟᱱ ᱱᱟᱝ ᱨᱮᱦᱚᱸ ᱱᱚᱣᱟ ᱜᱟᱹᱭ ᱟᱨ ᱛᱟᱥᱟᱫ ᱫᱚ ᱵᱮᱣᱦᱟᱨ ᱢᱮᱱᱟᱜᱼᱟ ᱥᱮ ᱦᱩᱭ ᱟᱠᱟᱱᱟ᱾ ᱛᱚ ᱚᱱᱟ ᱞᱮᱠᱟ ᱛᱮᱜᱮ ᱱᱚᱰᱮ ᱧᱮᱞ ᱯᱮ, ᱱᱚᱜᱼᱚᱭ ᱜᱟᱹᱭ, ᱱᱚᱜᱼᱚ ᱱᱚᱣᱟ ᱡᱟᱦᱟᱸ ᱜᱟᱹᱭ ᱟᱹᱲᱟᱹ, ᱱᱚᱣᱟ ᱫᱚ ᱢᱤᱫᱴᱟᱝ ᱧᱩᱛᱩᱢ ᱠᱟᱱᱟ ᱟᱨ ᱢᱤᱫᱴᱟᱝ ᱡᱟᱹᱛᱤ ᱞᱮᱠᱟᱛᱮ ᱜᱟᱹᱭ ᱥᱮ ᱰᱟᱝᱨᱤ ᱡᱟᱹᱛᱤ ᱵᱚᱱ ᱵᱩᱡᱷᱟᱹᱣᱟ᱾ ᱛᱚ ᱱᱚᱜᱼᱚ ᱱᱚᱣᱟ ᱜᱟᱹᱭ ᱟᱹᱲᱟᱹ ᱫᱚ ᱪᱮᱫ ᱠᱟᱱᱟ? ᱢᱩᱲᱩᱫ ᱡᱚᱛᱚᱥ ᱠᱟᱱᱟ᱾ ᱱᱚᱣᱟ ᱫᱚ ᱢᱩᱲᱩᱫ, ᱢᱟᱱᱮ ᱡᱮᱦᱮᱛᱩ ᱯᱳᱭᱞᱳ ᱨᱮ ᱢᱮᱱᱟᱜᱼᱟ, ᱤᱧ ᱪᱤᱞᱤᱧ ᱮᱢᱟᱭ ᱠᱟᱱᱟ? ᱜᱟᱹᱭᱤᱧ ᱮᱢᱟᱭ ᱠᱟᱱᱟ᱾ ᱱᱚᱣᱟ ᱠᱟᱛᱷᱟ ᱵᱩᱡᱷᱟᱹᱜ ᱠᱟᱱᱟ᱾ ᱛᱟᱦᱞᱮ ᱱᱚᱣᱟ ᱫᱚ ᱜᱟᱹᱭ, ᱱᱚᱜᱼᱚ ᱱᱟ ᱜᱟᱹᱭ ᱱᱚᱰᱮ ᱡᱚᱛᱚ ᱟᱹᱭᱟᱹᱛ ᱨᱮᱜᱮ ᱢᱮᱱᱟᱜᱼᱟ, ᱜᱟᱹᱭ ᱟᱛᱮᱫ ᱜᱮ ᱱᱚᱣᱟ ᱟᱹᱭᱟᱹᱛ ᱠᱚᱫᱚ ᱚᱞ ᱦᱩᱭ ᱠᱟᱱᱟ᱾ ᱛᱚ ᱱᱚᱰᱮ ᱡᱟᱦᱟᱸ ᱜᱟᱹᱭ, ᱛᱟᱦᱞᱮ ᱱᱚᱜᱼᱚ ᱱᱟ ᱜᱟᱹᱭ ᱫᱚ ᱦᱩᱭᱱᱟ ᱢᱩᱲᱩᱫ ᱡᱚᱛᱚᱥ᱾ ᱟᱨ ᱢᱤᱫᱴᱟᱝ ᱡᱚᱛᱚᱥ ᱫᱚ ᱚᱠᱟᱴᱟᱜ? ᱟᱨ ᱛᱟᱥᱟᱫ᱾ ᱱᱚᱜᱼᱚ ᱱᱚᱣᱟ ᱛᱟᱥᱟᱫ ᱟᱹᱲᱟᱹ ᱫᱚ ᱪᱮᱫ ᱠᱟᱱᱟ? ᱛᱚᱸᱜᱮ ᱡᱚᱛᱚᱥ ᱠᱟᱱᱟ᱾ ᱢᱮᱱᱫᱚ ᱱᱚᱣᱟ ᱛᱟᱥᱟᱫ ᱫᱚ ᱱᱚᱣᱟ ᱟᱹᱭᱟᱹᱛᱮ ᱛᱚᱸᱜᱮᱭᱮᱫᱟ, ᱱᱚᱣᱟ ᱟᱹᱭᱟᱹᱛ ᱛᱮ ᱛᱚᱸᱜᱮᱭᱮᱫᱟ᱾ ᱚᱱᱟ ᱞᱮᱠᱟ ᱛᱮᱜᱮ ᱱᱚᱣᱟ ᱛᱟᱥᱟᱫ ᱫᱚ ᱦᱩᱭᱱᱟ ᱛᱚᱸᱜᱮ ᱡᱚᱛᱚᱥ᱾ ᱟᱫᱚ ᱱᱤᱛᱚᱜ ᱛᱟᱦᱞᱮ ᱱᱚᱰᱮ ᱡᱟᱦᱟᱸ ᱢᱮᱱ ᱦᱩᱭᱮᱱ, ᱱᱚᱣᱟ ᱡᱟᱦᱟᱸ ᱚᱞ ᱦᱩᱭ ᱠᱟᱱᱟ ᱱᱚᱣᱟ ᱦᱟᱲᱚᱯ ᱛᱟᱞᱟᱨᱮ, ᱚᱱᱟ ᱫᱚ ᱪᱮᱫ ᱦᱚᱛᱮᱡ ᱛᱮ? ᱱᱚᱰᱮ ᱧᱮᱞ ᱯᱮ, ᱫᱮᱭᱟ, ᱪᱮᱫ ᱮᱢᱟ ᱫᱮᱭᱟ, ᱛᱟᱦᱞᱮ ᱮᱢ ᱟᱫ ᱮᱭᱟ, ᱮᱢ ᱟᱫ ᱮᱭᱟ᱾ ᱛᱟᱦᱞᱮ ᱱᱚᱰᱮ ᱢᱤᱫᱴᱟᱝ ᱪᱮᱫ ᱩᱰᱩᱝᱚᱜ ᱠᱟᱱᱟ ᱱᱚᱰᱮ? ᱱᱚᱜᱼᱚ ᱱᱚᱣᱟ ᱮᱢ, ᱮᱢ ᱫᱚ ᱪᱮᱫ ᱠᱟᱱᱟ? ᱠᱟᱱᱣᱟ ᱠᱟᱱᱟ, ᱠᱟᱹᱢᱤ ᱵᱩᱡᱷᱟᱹᱜ ᱠᱟᱱᱟ᱾ ᱟᱨ ᱱᱚᱰᱮ ᱡᱟᱦᱟᱸ ᱟᱫ, ᱱᱚᱜᱼᱚ ᱱᱚᱣᱟ ᱟᱫ, ᱟᱫ ᱫᱚ ᱪᱮᱫ ᱵᱩᱡᱷᱟᱹᱜ ᱠᱟᱱᱟ? ᱱᱚᱜᱼᱚ ᱱᱚᱣᱟ ᱚᱡᱟ ᱟᱹᱲᱟᱹ ᱵᱩᱡᱷᱟᱹᱜ ᱠᱟᱱᱟ, ᱚᱡᱟ ᱟᱹᱲᱟᱹ᱾ ᱱᱚᱣᱟ ᱢᱤᱫᱴᱟᱝ ᱚᱡᱟ ᱟᱹᱲᱟᱹ ᱠᱟᱱᱟ᱾ ᱚᱱᱠᱟᱜᱮ ᱫᱮᱭᱟ ᱢᱮᱥᱟ ᱠᱟᱛᱮᱫ ᱫᱚ ᱱᱚᱰᱮ ᱪᱮᱫ ᱮ ᱵᱩᱡᱷᱟᱹᱣ ᱦᱚᱪᱚᱭᱮᱫᱟ? ᱡᱮ ᱚᱠᱛᱚ ᱨᱮᱭᱟᱜ ᱠᱟᱛᱷᱟᱭ ᱵᱩᱡᱷᱟᱹᱣ ᱦᱚᱪᱚᱭᱮᱫᱟ, ᱱᱟᱝ ᱨᱮᱭᱟᱜ ᱠᱟᱛᱷᱟᱭ ᱵᱩᱡᱷᱟᱹᱣ ᱦᱚᱪᱚᱭᱮᱫᱟ, ᱡᱮ ᱱᱚᱣᱟ ᱫᱚ ᱮᱢ ᱟᱫ ᱫᱮᱭᱟ ᱥᱮ ᱮᱢᱟᱫᱮᱭᱟ, ᱱᱚᱣᱟ ᱢᱤᱫ ᱠᱟᱛᱮᱫ ᱜᱮ ᱚᱱᱟ ᱮᱢᱟᱫᱮᱭᱟ ᱠᱟᱛᱷᱟ ᱱᱚᱰᱮ ᱦᱤᱡᱩᱜᱼᱟ᱾ ᱟᱫᱚ ᱦᱚᱸᱜᱼᱚ ᱚᱸᱰᱮ ᱮᱢᱟᱫᱮᱭᱟ ᱦᱚᱛᱮᱡ ᱛᱮᱜᱮ ᱮᱱᱟᱝ ᱨᱮᱭᱟᱜ ᱠᱟᱛᱷᱟ ᱵᱩᱡᱷᱟᱹᱜ ᱠᱟᱱᱟ᱾ ᱱᱚᱣᱟ ᱠᱟᱱᱟ ᱠᱟᱛᱷᱟ᱾ ᱚᱱᱠᱟ ᱜᱮ ᱱᱚᱣᱟᱴᱟᱜ ᱨᱮ ᱪᱮᱫ ᱢᱮᱱᱟᱜᱼᱟ? ᱮᱢ ᱟᱫ ᱮ ᱛᱟᱦᱮᱸ᱾ ᱮᱢ, ᱛᱟᱦᱞᱮ ᱮᱢᱟᱫᱮ ᱛᱟᱦᱮᱸ᱾ ᱮᱢ ᱟᱫ᱾ ᱦᱚᱸᱜᱼᱚᱭ ᱡᱮ ᱟᱫ ᱱᱚᱰᱮ ᱵᱟᱨᱭᱟ ᱨᱮᱜᱮ ᱢᱮᱱᱟᱜᱼᱟ, ᱱᱚᱰᱮ ᱟᱫ ᱱᱚᱣᱟ ᱟᱹᱲᱟᱹ, ᱱᱚᱜᱼᱚ ᱱᱟ ᱟᱫ ᱟᱹᱲᱟᱹ ᱜᱮ ᱪᱮᱫ ᱵᱚ ᱢᱮᱛᱟᱜ ᱠᱟᱱᱟ? ᱱᱚᱜᱼᱚ ᱱᱚᱣᱟ ᱫᱚ ᱚᱡᱟ ᱟᱹᱲᱟᱹ ᱠᱟᱱᱟ, ᱚᱡᱟ ᱟᱹᱲᱟᱹ᱾ ᱱᱚᱜᱼᱚ ᱱᱚᱣᱟ ᱜᱮ ᱱᱚᱰᱮᱱᱟᱜ ᱡᱟᱦᱟᱸ ᱚᱞ ᱨᱮᱭᱟᱜ ᱠᱟᱨᱚᱱ ᱛᱮᱫ ᱵᱚᱱ ᱢᱮᱱ ᱫᱟᱲᱮᱭᱟᱜᱼᱟ ᱥᱮ ᱚᱡᱮ ᱛᱮᱫ ᱵᱚᱱ ᱢᱮᱱ ᱫᱟᱲᱮᱭᱟᱜᱼᱟ, ᱱᱚᱣᱟ ᱫᱚ ᱚᱱᱟ ᱦᱚᱛᱮᱡ ᱛᱮ ᱚᱞ ᱦᱩᱭ ᱠᱟᱱᱟ᱾ ᱛᱚ ᱱᱚᱣᱟ ᱦᱩᱭᱱᱟ ᱛᱤᱦᱤᱧᱟᱜ ᱱᱚᱣᱟ ᱪᱟᱨᱪᱟᱣ ᱨᱮᱭᱟᱜ ᱥᱟᱛᱟᱢ ᱫᱚ, ᱥᱮ ᱛᱤᱦᱤᱧᱟᱜ ᱡᱟᱦᱟᱸ ᱪᱟᱨᱪᱟᱣ ᱛᱮᱱᱟᱜ ᱛᱟᱦᱮᱸ ᱠᱟᱱᱟ ᱚᱱᱟ᱾ ᱟᱨ ᱡᱟᱦᱟᱸ ᱠᱚ ᱪᱟᱨᱪᱟᱣ ᱦᱩᱭᱮᱱᱟ, ᱚᱱᱟ ᱠᱚᱫᱚ ᱯᱮ ᱧᱮᱞ ᱠᱮᱫᱟ, ᱟᱸᱡᱚᱢ ᱠᱮᱫᱟ ᱯᱮ, ᱟᱨ ᱯᱮ ᱵᱩᱡᱷᱟᱹᱣ ᱠᱮᱫ ᱜᱮᱭᱟ᱾ ᱛᱚ ᱢᱟ ᱮᱱᱠᱷᱟᱱ, ᱛᱤᱦᱤᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾